ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱠᱷᱩᱱᱴᱟ ᱵᱞᱚᱠ ᱵᱷᱤᱛᱤᱨ ᱨᱮ ᱢᱮᱱᱟᱜ ᱟᱠᱟᱫ ᱵᱟᱦᱟᱱᱟᱲᱟ ᱜᱨᱟᱢ ᱯᱚᱧᱪᱟᱭᱮᱛ ᱚᱲᱟᱥᱟᱹᱲᱤ ᱟᱹᱛᱩ ᱜᱨᱟᱢ ᱨᱮ ᱪᱟᱞᱟᱣᱮᱱ ᱤᱝᱨᱟᱡᱤ ᱢᱟᱹᱦᱤᱛ 15 ᱚᱠᱴᱳᱵᱚᱨ 2020 ᱦᱤᱞᱳᱜ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱡᱷᱟᱲᱠᱷᱚᱸᱰ ᱫᱤᱥᱚᱢ ᱨᱮ ᱢᱚᱬᱮ ᱜᱚᱴᱟᱝ ᱟᱹᱫᱤᱵᱟᱹᱥᱤ ᱱᱮᱛᱟ ᱢᱚᱬᱮ ᱜᱚᱴᱟᱝ ᱫᱟᱹᱵᱤ ᱤᱫᱤ ᱠᱟᱛᱮ ᱠᱚ ᱨᱟᱯᱟᱜ ᱠᱮᱫ ᱠᱚᱣᱟ᱾ ᱛᱚᱵᱮ ᱫᱮᱞᱟ ᱵᱚᱱ ᱵᱟᱰᱟᱭ ᱞᱮᱜᱮ ᱢᱚᱬᱮ ᱜᱚᱴᱟᱝ ᱫᱟᱹᱵᱤ ᱪᱮᱫ ᱠᱚ ᱛᱟᱦᱮᱸᱭᱟ᱾ 2021 ᱡᱚᱱᱚᱜᱚᱬᱚᱱᱟ ᱢᱟᱲᱟᱝ ᱨᱮ ᱥᱟᱨᱱᱟ ᱫᱷᱚᱨᱚᱢ ᱠᱳᱰ ᱠᱚᱞᱚᱢ ᱦᱩᱭᱩᱜ ᱢᱟ᱾ ᱫᱚᱥᱟᱨ ᱨᱮ ᱡᱷᱟᱲᱠᱷᱚᱸᱰ ᱫᱤᱥᱚᱢ ᱨᱮ ᱥᱟᱱᱛᱟᱲᱤ ᱨᱟᱡᱽ ᱵᱷᱟᱥᱟ ᱫᱚ ᱯᱨᱚᱛᱷᱚᱢ ᱨᱟᱡᱽ ᱵᱷᱟᱥᱟ ᱵᱮᱱᱟᱜ ᱢᱟ᱾ ᱛᱮᱥᱟᱨ ᱨᱮ ᱡᱷᱟᱲᱠᱷᱚᱸᱰ ᱨᱮ 1932 ᱠᱷᱚᱛᱤᱭᱟᱱ ᱞᱮᱠᱟᱛᱮ ᱰᱚᱢᱮᱥᱟᱭᱤᱞ ᱞᱟᱹᱜᱩᱜ ᱢᱟ᱾ ᱯᱩᱱᱟᱹᱜ ᱨᱮ ᱵᱤᱨ ᱵᱟᱱᱴᱟ ᱥᱤᱫᱩ ᱠᱟᱹᱱᱦᱩ ᱵᱚᱝᱥᱚ ᱨᱤᱱᱤᱡ ᱨᱟᱢᱮᱥᱣᱚᱨ ᱢᱩᱨᱢᱩ ᱠᱚ ᱦᱚᱛᱛᱟ ᱟᱠᱟᱫᱮ ᱱᱤᱭᱮ ᱥᱤᱵᱤᱟᱭ ᱡᱟᱸᱪ ᱱᱮᱭᱟᱭ ᱯᱩᱨᱱᱚ ᱦᱩᱭᱩᱜ ᱢᱟ᱾ ᱢᱚᱬᱮ ᱨᱮ ᱟᱱᱰᱟᱢᱟᱱ ᱟᱨ ᱟᱥᱟᱢ ᱨᱮᱱ ᱟᱹᱫᱤᱵᱟᱹᱥᱤ ᱠᱚ ᱟᱹᱫᱤᱵᱟᱹᱥᱤ ᱨᱮᱭᱟᱜ ᱫᱚᱨᱡᱟ ᱵᱟᱝ ᱠᱚ ᱧᱟᱢ ᱟᱠᱟᱫᱟ, ᱩᱱᱠᱩ ᱩᱥᱟᱹᱨᱟ ᱧᱟᱢ ᱫᱚᱨᱠᱟᱨ᱾ ᱛᱮᱦᱮᱧ ᱟᱵᱚ ᱱᱚᱣᱟ ᱳᱰᱤᱥᱟ ᱯᱚᱱᱚᱛ ᱥᱮ ᱳᱰᱤᱥᱟ ᱨᱟᱡᱽᱡᱚ ᱦᱚᱸ ᱚᱠᱟ ᱵᱚ ᱢᱮᱱᱮᱜᱼᱟ, ᱱᱚᱰᱮ ᱢᱚᱭᱩᱨᱵᱷᱚᱸᱡᱽ ᱡᱤᱞᱟ ᱨᱮᱱᱟᱜ ᱠᱷᱩᱱᱴᱟ ᱵᱞᱚᱠ ᱵᱟᱝᱠᱷᱟᱱ ᱠᱷᱩᱱᱴᱟ ᱛᱷᱟᱱᱟ ᱵᱟᱦᱟᱱᱚᱲᱟ ᱡᱤᱯᱤ ᱨᱮᱱᱟᱜ ᱟᱣᱨᱟᱥᱩᱲᱤ ᱟᱹᱛᱩ ᱨᱮ ᱱᱩᱠᱩ ᱢᱚᱬᱮ ᱜᱚᱴᱟᱝ ᱯᱩᱛᱲᱟᱹ ᱵᱚ ᱵᱮᱱᱟᱣ ᱟᱠᱟᱫ ᱠᱚᱫᱚ, ᱱᱩᱠᱩ ᱪᱮᱫ ᱠᱷᱟᱹᱛᱤᱨ ᱛᱮᱦᱮᱧ ᱵᱚ ᱨᱟᱯᱟᱜ ᱠᱚᱣᱟ? ᱱᱚᱣᱟ ᱨᱮᱱᱟᱜ ᱫᱤᱥᱟᱹ ᱫᱚ ᱱᱚᱣᱟ ᱠᱟᱱᱟ ᱡᱮ ᱱᱩᱭ ᱫᱚ ᱦᱩᱭᱩᱜ ᱠᱟᱱᱟ ᱡᱮᱮᱢᱮᱢ ᱮᱢᱮᱞᱮ ᱠᱟᱱᱟᱭ ᱢᱤᱫᱴᱟᱝ, ᱢᱟᱱᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱮᱢᱮᱞᱮ ᱠᱟᱱᱟᱭ ᱢᱤᱫᱴᱟᱝ, ᱧᱩᱛᱩᱢ ᱛᱟᱭ ᱫᱚ ᱦᱩᱭᱩᱜ ᱠᱟᱱᱟ ᱫᱤᱱᱮᱥ ᱩᱞᱤᱭᱚᱢ ᱢᱟᱨᱰᱤ, ᱥᱟᱱᱛᱟᱲ ᱠᱟᱱ ᱜᱮᱭᱟᱭ᱾ ᱮᱱᱠᱷᱟᱱ ᱱᱩᱭ ᱦᱚᱸ ᱥᱟᱱᱛᱟᱲᱟᱜ ᱪᱮᱫ ᱵᱷᱟᱹᱞᱟᱹᱭ ᱦᱩᱭᱩᱜᱼᱟ, ᱪᱮᱫ ᱵᱩᱜᱤ ᱦᱩᱭᱩᱜᱼᱟ, ᱱᱚᱝᱠᱟᱱᱟᱜ ᱩᱭᱦᱟᱹᱨ ᱫᱚ ᱱᱤᱛ ᱫᱷᱟᱹᱵᱤᱡ ᱵᱟᱝ ᱵᱚᱞᱚ ᱟᱠᱟᱣᱫᱮᱭᱟ᱾ ᱟᱫᱚ ᱚᱱᱟᱛᱮ ᱱᱩᱭ ᱵᱚ ᱨᱟᱯᱟᱜ ᱮᱭᱟ᱾ ᱱᱩᱭᱮ ᱢᱮᱱᱮᱜᱼᱟ ᱫᱚ ᱥᱟᱱᱛᱟᱲᱤ ᱵᱷᱟᱥᱟ ᱫᱚ ᱢᱟᱱᱮ ᱨᱳᱢᱟᱱ ᱪᱤᱠᱤ ᱛᱮ ᱚᱞ ᱜᱟᱱᱚᱜᱼᱟ᱾ ᱨᱳᱢᱟᱱ ᱪᱤᱠᱤ ᱢᱮᱱᱠᱷᱟᱱ ᱫᱚ ᱤᱝᱞᱤᱥ ᱛᱮ ᱵᱚ, ᱚᱠᱠᱷᱚᱨ ᱫᱚ ᱤᱝᱞᱤᱥ ᱛᱮ ᱟᱨ ᱟᱲᱟᱝ ᱫᱚ ᱟᱵᱚᱣᱟᱜ, ᱱᱚᱜᱼᱚ ᱱᱚᱝᱠᱟᱱᱟᱜ ᱚᱞ ᱞᱮᱠᱷᱟᱱ ᱫᱚ ᱵᱩᱜᱤᱜᱼᱟ ᱢᱮᱱᱛᱮ ᱱᱩᱭ ᱥᱚᱢᱚᱨᱛᱷᱚᱱᱮᱜᱼᱟ, ᱢᱟᱱᱮ ᱯᱨᱚᱥᱛᱟᱵ ᱮ ᱨᱟᱠᱟᱵ ᱟᱠᱟᱫᱼᱟ᱾ ᱟᱨ ᱱᱩᱭ ᱦᱚᱸ ᱡᱮᱮᱢᱮᱢ ᱮᱢᱮᱞᱮ, ᱱᱩᱭ ᱦᱩᱭᱩᱜ ᱠᱟᱱᱟ ᱱᱚᱲᱤᱱ ᱥᱚᱨᱮᱱ, ᱱᱩᱭ ᱦᱚᱸ ᱚᱱᱟ ᱥᱟᱹᱢᱤᱞ ᱨᱮ ᱢᱮᱱᱟᱭ ᱜᱮᱭᱟ᱾ ᱱᱩᱠᱤᱱ ᱫᱚ ᱵᱟᱱᱟᱨ ᱚᱞ ᱪᱤᱠᱤ ᱵᱤᱨᱳᱫᱷᱤ ᱠᱟᱱᱟ ᱠᱤᱱ᱾ ᱮᱱᱠᱷᱟᱱ ᱥᱟᱱᱛᱟᱲ ᱚᱞ ᱫᱚ ᱚᱞ ᱪᱤᱠᱤ ᱛᱮ ᱚᱞ ᱞᱮᱠᱷᱟᱱ ᱫᱚ ᱵᱷᱟᱹᱜᱤ ᱠᱟᱹᱢᱤ ᱦᱩᱭᱩᱜᱼᱟ, ᱯᱩᱥᱴᱟᱹ ᱯᱩᱥᱴᱤ ᱚᱞ ᱜᱟᱱᱚᱜᱼᱟ᱾ ᱟᱨ ᱚᱱᱟ ᱠᱷᱟᱹᱛᱤᱨ ᱟᱵᱚᱣᱟᱜ ᱞᱤᱯᱤ ᱢᱮᱱᱟᱜᱼᱟ, ᱪᱤᱠᱤ ᱢᱮᱱᱟᱜᱼᱟ, ᱚᱞ ᱪᱤᱠᱤ ᱯᱚᱱᱰᱤᱛ ᱨᱚᱜᱷᱩᱱᱟᱛᱷ ᱢᱩᱨᱢᱩᱭ ᱚᱰᱚᱠ ᱟᱠᱟᱫᱼᱟ᱾ ᱱᱩᱠᱤᱱ ᱫᱚ ᱱᱚᱣᱟ ᱠᱤᱱ ᱟᱹᱲᱤᱥᱟᱜ ᱠᱟᱱᱟ᱾ ᱚᱱᱟ ᱠᱷᱟᱹᱛᱤᱨ ᱦᱟᱸᱜ ᱱᱩᱠᱤᱱ ᱫᱚ ᱵᱟᱨ ᱦᱚᱲ ᱵᱚ ᱨᱟᱯᱟᱜ ᱠᱤᱱᱟ᱾ ᱚᱱᱟ ᱥᱟᱞᱟᱜ ᱛᱮ ᱱᱩᱭ ᱦᱩᱭᱱᱟ ᱡᱮᱮᱢᱮᱢ ᱮᱢᱯᱤ ᱵᱤᱡᱚᱭ ᱠᱩᱢᱟᱨ ᱦᱟᱸᱥᱫᱟ, ᱱᱩᱭ ᱦᱚᱸ ᱱᱩᱠᱤᱱ ᱵᱟᱨ ᱦᱚᱲ ᱚᱠᱟ ᱠᱤᱱ ᱢᱮᱱᱮᱜᱼᱟ, ᱚᱱᱟᱭ ᱥᱚᱢᱚᱨᱛᱷᱚᱱᱮᱜᱼᱟ, ᱢᱟᱱᱮ ᱜᱚᱲᱚᱭ ᱮᱢᱟ ᱠᱤᱱ ᱠᱟᱱᱟ᱾ ᱟᱫᱚ ᱱᱩᱭ ᱠᱚᱠᱞᱚ ᱪᱚᱛᱚᱱ ᱦᱚᱸ ᱥᱟᱲᱟ, ᱟᱢ ᱦᱚᱸᱢ ᱥᱟᱱᱛᱟᱲ ᱠᱟᱱᱟ, ᱦᱟᱸᱥᱫᱟ ᱠᱟᱱᱟᱢ, ᱟᱵᱚᱣᱟᱜ ᱥᱟᱱᱛᱟᱲ ᱚᱞ ᱢᱮᱱᱟᱜᱼᱟ, ᱥᱟᱱᱛᱟᱲᱤ ᱞᱤᱯᱤ ᱢᱮᱱᱟᱜᱼᱟ, ᱚᱞ ᱪᱤᱠᱤ ᱛᱮ ᱚᱞ ᱜᱟᱱᱚᱜᱼᱟ, ᱟᱢ ᱱᱚᱣᱟ ᱩᱱᱠᱤᱱᱟᱜ ᱨᱚᱲᱮᱢ ᱥᱚᱢᱚᱨᱛᱷᱚᱱᱮᱜᱼᱟ ᱪᱮᱫ ᱞᱮᱠᱟᱨᱮ? ᱟᱢ ᱠᱚᱠᱞᱚ ᱥᱚᱲᱟ ᱦᱚᱸ ᱛᱮᱦᱮᱧ ᱫᱚᱞᱮ ᱨᱟᱯᱟᱜ ᱢᱮᱭᱟ᱾ ᱟᱢ ᱛᱮᱦᱮᱧ ᱵᱟᱞᱮ ᱵᱟᱹᱜᱤᱭᱟᱢᱟ, ᱡᱤᱣᱤ ᱛᱮᱞᱮ ᱨᱟᱯᱟᱜ ᱢᱮᱭᱟ᱾ ᱟᱨ ᱱᱩᱜᱼᱩ ᱱᱩᱭ ᱦᱩᱭᱩᱜ ᱠᱟᱱᱟ, ᱳᱰᱤᱥᱟ ᱨᱮᱢᱟ ᱵᱟᱭ ᱪᱚᱲᱟᱣ ᱫᱟᱲᱮᱭᱟᱫᱼᱟ᱾ ᱱᱩᱭ ᱫᱚ ᱦᱩᱭᱩᱜ ᱠᱟᱱᱟ ᱟᱵᱚ ᱳᱰᱤᱥᱟ ᱨᱤᱱᱤᱡ, ᱢᱟᱱᱮ ᱨᱟᱭᱨᱚᱝᱯᱩᱨ ᱮᱞᱟᱠᱟ ᱦᱚᱲ ᱠᱟᱱᱟᱭ᱾ ᱱᱩᱭ ᱫᱚ ᱡᱷᱟᱲᱠᱷᱚᱸᱰ ᱨᱮ ᱱᱤᱛᱚᱜ ᱫᱚ ᱨᱟᱡᱽᱡᱚᱯᱟᱲᱟ ᱠᱟᱱᱟ᱾ ᱢᱟᱱᱮ ᱠᱟᱛᱷᱟ ᱨᱮᱱᱟᱜ ᱫᱚ ᱟᱵᱚ ᱱᱚᱰᱮ ᱚᱠᱟ ᱞᱮᱠᱟ ᱵᱚ ᱢᱮᱱᱟ, ᱡᱮᱞᱟ ᱨᱮ ᱠᱚᱞᱮᱠᱴᱚᱨ ᱠᱚ ᱛᱟᱦᱮᱱ ᱠᱟᱱᱟ, ᱚᱱᱠᱟ ᱜᱮ ᱩᱱᱤ ᱫᱚ ᱡᱷᱟᱲᱠᱷᱚᱸᱰ ᱨᱟᱡᱽᱡᱚ ᱨᱮ ᱢᱤᱫᱴᱟᱝ ᱥᱤᱴ ᱮ ᱦᱟᱛᱟᱣ ᱟᱠᱟᱫᱼᱟ, ᱚᱱᱟ ᱫᱚ ᱨᱟᱡᱽᱡᱚᱯᱟᱲ ᱥᱤᱴ ᱠᱚ ᱢᱮᱛᱟᱜ ᱠᱟᱱᱟ, ᱟᱨ ᱤᱝᱞᱤᱥ ᱛᱮᱫᱚ ᱠᱚ ᱜᱚᱵᱷᱚᱨᱱᱚᱨᱮᱜᱼᱟ᱾ ᱱᱩᱭ ᱫᱟᱹᱨᱤ ᱵᱩᱫᱤ ᱱᱩᱭ ᱳᱰᱤᱥᱟ ᱨᱮᱢᱟ ᱵᱟᱢ ᱟᱹᱥᱩᱞ ᱫᱟᱲᱮᱭᱟᱫᱼᱟ ᱥᱟᱲᱟ, ᱟᱢ ᱚᱸᱰᱮ ᱡᱷᱟᱲᱠᱷᱚᱸᱰ ᱨᱮ ᱪᱟᱞᱟᱣ ᱠᱟᱛᱮᱢ ᱠᱟᱹᱲᱢᱤᱜ ᱠᱟᱱᱟ, ᱡᱳᱨ ᱨᱟᱪᱟᱣ ᱴᱷᱤᱠ ᱫᱷᱟᱨᱟ ᱵᱟᱢ ᱠᱟᱹᱢᱤᱭᱟ, ᱥᱟᱯᱷᱟ ᱥᱩᱛᱨᱟᱹ ᱪᱮᱫ ᱞᱮᱠᱟᱨᱮ ᱱᱚᱣᱟ ᱛᱟᱦᱮᱱᱟ, ᱥᱟᱱᱛᱟᱲ ᱦᱚᱲᱟᱜ ᱵᱷᱟᱹᱞᱟᱹᱭ ᱪᱮᱫ ᱞᱮᱠᱟᱨᱮ ᱦᱩᱭᱩᱜᱼᱟ, ᱱᱚᱣᱟ ᱦᱚᱸ ᱵᱟᱢ ᱠᱟᱹᱢᱤᱭᱟ᱾ ᱟᱢ ᱚᱱᱟ ᱠᱷᱟᱹᱛᱤᱨ ᱟᱢ ᱦᱚᱸ ᱛᱮᱦᱮᱧ ᱞᱮ ᱨᱟᱯᱟᱜ ᱢᱮᱭᱟ᱾ ᱟᱨ ᱚᱱᱟ ᱥᱟᱞᱟᱜ ᱛᱮ ᱱᱩᱭ ᱦᱩᱭᱱᱟ ᱱᱩᱭ ᱥᱤᱵᱩ ᱥᱚᱨᱮᱱᱤᱡ ᱦᱚᱯᱚᱱ, ᱱᱩᱭ ᱥᱤᱵᱩ ᱥᱚᱨᱮᱱᱤᱡ ᱦᱚᱯᱚᱱ JMM Jharkhand, ᱱᱩᱭ ᱦᱩᱭᱩᱜ ᱠᱟᱱᱟᱭ ᱦᱮᱢᱚᱱᱛᱚ ᱥᱚᱨᱮᱱ᱾ ᱟᱢ ᱵᱟᱵᱟ ᱯᱨᱟᱭ ᱜᱩᱨᱩ ᱢᱮᱱᱛᱮ ᱠᱚ ᱢᱟᱱᱟᱣᱮ ᱠᱟᱱᱟ, ᱡᱷᱟᱲᱠᱷᱚᱸᱰ ᱫᱤᱥᱚᱢ ᱜᱩᱨᱩ ᱢᱮᱱᱛᱮ ᱠᱚ ᱢᱟᱱᱟᱣᱮ ᱠᱟᱱᱟ᱾ ᱟᱢ ᱦᱚᱸ ᱛᱮᱦᱮᱧ ᱱᱚᱣᱟᱢ ᱵᱤᱨᱩᱫᱷᱟᱜ ᱠᱟᱱᱟ, ᱥᱟᱱᱛᱟᱲ ᱫᱤᱥᱚᱢ ᱨᱮ ᱛᱮᱦᱮᱧ ᱪᱮᱫ ᱦᱚᱸ ᱵᱟᱢ ᱠᱟᱹᱢᱤ ᱫᱟᱲᱮᱭᱟᱜ ᱠᱟᱱᱟ ᱥᱟᱱᱛᱟᱲ ᱞᱟᱹᱜᱤᱫ, ᱟᱢ ᱦᱚᱸ ᱛᱮᱦᱮᱧ ᱫᱚ ᱡᱤᱣᱤ ᱛᱮᱞᱮ ᱨᱟᱯᱟᱜ ᱢᱮᱭᱟ᱾ ᱟᱫᱚ ᱱᱤᱛᱚᱜ ᱫᱚ ᱱᱩᱠᱩᱣᱟᱜ ᱡᱷᱚᱛᱚ ᱦᱚᱲᱟᱜ ᱠᱟᱛᱷᱟᱧ ᱞᱟᱹᱭ ᱠᱮᱜᱼᱟ, ᱚᱠᱚᱭ ᱚᱠᱟ ᱞᱮᱠᱟᱱ ᱦᱚᱲ ᱠᱟᱱᱟ ᱠᱚ, ᱪᱮᱫ ᱠᱚ ᱠᱟᱹᱢᱤ ᱠᱟᱱᱟ, ᱵᱟᱠᱚ ᱠᱟᱹᱢᱤ ᱠᱟᱱᱟ, ᱚᱱᱟ ᱥᱟᱞᱟᱜ ᱛᱮ ᱱᱤᱛᱚᱜ ᱫᱚ ᱡᱷᱚᱛᱚ ᱦᱚᱲ ᱱᱩᱠᱩᱣᱟᱜ ᱯᱩᱛᱲᱟᱹ ᱵᱚ ᱨᱟᱯᱟᱜᱟ, ᱡᱷᱚᱛᱚ ᱦᱚᱲᱟᱜ ᱯᱩᱛᱲᱟᱹ ᱵᱚ ᱨᱟᱯᱟᱜᱟ᱾ ᱱᱩᱠᱩ ᱡᱷᱟᱲᱠᱷᱚᱸᱰ ᱫᱤᱥᱚᱢ, ᱥᱚᱛᱚᱱᱛᱨᱚ ᱡᱷᱟᱲᱠᱷᱚᱸᱰ ᱫᱤᱥᱚᱢ ᱧᱟᱢ ᱠᱟᱛᱮ ᱦᱚᱸ ᱡᱷᱟᱲᱠᱷᱚᱸᱰ ᱨᱮᱱᱟᱜ ᱪᱮᱫ ᱦᱚᱸ ᱵᱟᱠᱚ ᱠᱟᱹᱢᱤ ᱠᱟᱱᱟ, ᱚᱱᱟᱛᱮ ᱛᱮᱦᱮᱧ ᱟᱵᱚ ᱯᱩᱛᱲᱟᱹ ᱵᱚ ᱨᱟᱯᱟᱜᱮᱜᱼᱟ᱾ JMM MLA Dinesh William Mardi ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ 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 ᱱᱩᱭ JMM MLA Norin Soren ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM MLA Norin Soren ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM Norin Soren ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱤᱡᱚᱭ ᱠᱩᱢᱟᱨ ᱦᱟᱸᱥᱫᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱠᱟᱹᱲᱢᱤ ᱠᱩᱲᱢᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱠᱟᱹᱲᱢᱤ ᱠᱩᱲᱢᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱫᱚ ᱱᱚᱣᱟ ᱫᱚ ᱱᱩᱠᱩ ᱡᱷᱟᱲᱠᱷᱚᱸᱰ ᱨᱮ ᱡᱚᱛᱚ ᱥᱚᱛᱚᱱᱛᱨᱚ ᱨᱟᱡᱽᱡᱚ ᱵᱚ ᱧᱟᱢ ᱟᱠᱟᱫᱼᱟ, ᱟᱹᱫᱤᱵᱟᱹᱥᱤᱭᱟᱜ ᱨᱟᱡᱽᱡᱚ ᱢᱤᱫᱴᱟᱝ ᱧᱟᱢ ᱟᱠᱟᱱᱟ᱾ ᱱᱩᱠᱩ ᱚᱱᱟᱨᱮ ᱢᱚᱱᱛᱨᱤ ᱴᱷᱟᱶ ᱢᱮᱱᱟᱜ ᱠᱚᱣᱟ, ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱱᱚᱝᱠᱟᱱᱟᱜ ᱴᱷᱟᱶ ᱠᱚ ᱧᱟᱢ ᱟᱠᱟᱫᱼᱟ᱾ ᱡᱷᱟᱲᱠᱷᱚᱸᱰ ᱨᱮᱱᱟᱜ ᱪᱮᱫ ᱦᱚᱸ ᱵᱟᱠᱚ ᱠᱟᱹᱢᱤ ᱠᱟᱱᱛᱮ ᱛᱮᱦᱮᱧ ᱱᱩᱠᱩᱣᱟᱜ ᱯᱩᱛᱲᱟᱹ ᱵᱚ ᱨᱟᱯᱟᱜ ᱠᱮᱭᱟ᱾ ᱟᱫᱚ ᱱᱚᱣᱟ ᱯᱩᱛᱲᱟᱹ ᱨᱟᱯᱟᱜ ᱫᱚ ᱟᱵᱚ ᱳᱰᱤᱥᱟ ᱨᱮᱦᱚᱸ ᱱᱚᱣᱟ ᱨᱮᱱᱟᱜ ᱵᱷᱟᱹᱞᱟᱹᱭ ᱦᱩᱭᱩᱜ ᱢᱟ, ᱚᱱᱟ ᱠᱷᱟᱹᱛᱤᱨ ᱛᱮᱦᱮᱧ ᱟᱵᱚ ᱳᱰᱤᱥᱟ ᱨᱮ ᱱᱚᱣᱟ ᱠᱟᱹᱢᱤ ᱦᱚᱨᱟ ᱫᱚᱵᱚ ᱥᱟᱵ ᱠᱮᱭᱟ᱾ ᱡᱷᱟᱲᱠᱷᱚᱸᱰ ᱨᱮ ᱵᱷᱟᱹᱞᱟᱹᱭ ᱦᱩᱭ ᱞᱮᱱᱠᱷᱟᱱ ᱫᱚ ᱚᱱᱟ ᱨᱮᱱᱟᱜ ᱮᱞᱟᱝ ᱛᱮᱫ ᱫᱚ ᱟᱵᱚ ᱳᱰᱤᱥᱟ ᱨᱮᱦᱚᱸ ᱵᱷᱟᱜᱽ ᱛᱮᱫ ᱵᱚ ᱧᱟᱢᱟ᱾ ᱡᱩᱫᱤ ᱥᱚᱛᱚᱱᱛᱨᱚ ᱨᱟᱡᱽᱡᱚ ᱨᱮ ᱡᱷᱚᱛᱚᱣᱟᱜ ᱦᱩᱭᱩᱜ ᱜᱮᱭᱟ, ᱮᱱᱠᱷᱟᱱ ᱚᱱᱟ ᱨᱮᱱᱟᱜ ᱵᱷᱟᱜᱽ ᱛᱮᱫ ᱫᱚ ᱟᱵᱚ ᱳᱰᱤᱥᱟ ᱨᱮᱦᱚᱸ ᱵᱚᱱ ᱧᱟᱢ ᱫᱟᱲᱮᱭᱟᱜᱼᱟ ᱟᱨ ᱟᱵᱚ ᱚᱱᱟ ᱥᱟᱞᱟᱜ ᱛᱮ ᱥᱟᱹᱢᱤᱞ ᱨᱮᱵᱚ ᱛᱟᱦᱮᱸ ᱠᱚᱜᱼᱟ᱾ ᱢᱟ ᱛᱚᱵᱮ ᱛᱮᱦᱮᱧ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱱᱚᱣᱟ ᱯᱩᱛᱲᱟᱹ ᱨᱟᱯᱟᱜ ᱠᱟᱹᱢᱤ ᱦᱚᱨᱟ ᱵᱚ ᱢᱟᱱᱟᱣ ᱠᱮᱭᱟ᱾ ᱚᱱᱟᱛᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱨ ᱱᱩᱠᱩ ᱡᱚᱛᱚ ᱵᱚ ᱨᱟᱯᱟᱜ ᱠᱮᱫ ᱠᱚᱣᱟ, ᱱᱩᱠᱩ ᱫᱚ ᱡᱚᱛᱚ ᱢᱩᱨᱫᱟᱵᱟᱫ᱾ ᱟᱫᱚ ᱱᱤᱛᱚᱜ ᱠᱟᱹᱢᱤ ᱦᱚᱨᱟ ᱵᱚ ᱪᱟᱵᱟ ᱠᱮᱫ ᱛᱟᱵᱚᱱᱟ᱾ ᱟᱨ ᱱᱚᱝᱠᱟ ᱜᱮ ᱛᱮᱦᱮᱧ ᱟᱵᱚ ᱥᱩᱢᱩᱝ ᱫᱚ ᱵᱟᱵᱚ ᱠᱟᱹᱢᱤ ᱠᱟᱱᱟ, ᱱᱚᱣᱟ ᱫᱚ ᱵᱷᱟᱨᱚᱛ ᱫᱤᱥᱚᱢ ᱨᱮ ᱜᱚᱴᱟ ᱜᱮᱠᱚ ᱨᱟᱯᱟᱜᱮᱫ ᱠᱚᱣᱟ᱾ ᱱᱩᱠᱩ ᱫᱚ ᱡᱚᱛᱚ ᱜᱮᱠᱚ ᱟᱹᱲᱤᱥᱟ ᱠᱚ ᱠᱟᱱᱟ, ᱡᱮᱦᱮᱛᱩ ᱟᱠᱚ ᱢᱮᱱᱟᱜ ᱠᱚᱣᱟ ᱠᱚ ᱥᱚᱛᱚᱱᱛᱨᱚ ᱟᱹᱫᱤᱵᱟᱹᱥᱤ ᱨᱟᱡᱽ ᱨᱮᱠᱚ ᱢᱩᱠᱷᱤᱭᱟᱹ ᱠᱟᱱᱟ ᱠᱚ, ᱵᱟᱠᱚ ᱠᱟᱹᱢᱤ ᱠᱟᱱᱟ, ᱚᱱᱟᱛᱮ ᱜᱚᱴᱟ ᱫᱤᱥᱚᱢ ᱜᱮᱠᱚ ᱨᱟᱯᱟᱜᱮᱫ ᱠᱚ ᱛᱟᱵᱚᱱᱟ ᱱᱩᱠᱩ ᱟᱹᱲᱤᱥ ᱛᱮ᱾ ᱡᱩᱫᱤ ᱵᱮᱥ ᱠᱚ ᱠᱟᱹᱢᱤ ᱠᱷᱟᱱ ᱫᱚ ᱦᱩᱱᱟᱹᱝ ᱵᱟᱵᱚ ᱨᱟᱯᱟᱜ ᱠᱮᱠᱚᱣᱟ ᱡᱤᱣᱤ ᱛᱮᱫᱚ ᱦᱩᱱᱟᱹᱝ᱾ ᱢᱟ ᱛᱚᱵᱮ, ᱡᱚᱦᱟᱨ᱾ ᱢᱚᱭᱩᱨᱵᱷᱚᱸᱡᱽ ᱠᱷᱩᱱᱴᱟ ᱠᱷᱚᱱ ᱩᱫᱚᱭᱱᱟᱛᱷ ᱦᱮᱢᱵᱨᱚᱢ ᱛᱤᱠᱤᱱᱟᱜ ᱨᱤᱯᱳᱨᱴ, ᱢᱟᱨᱥᱟᱞ ᱢᱤᱰᱤᱭᱟ, ᱳᱰᱤᱥᱟ᱾